ᱥᱟᱱᱟᱢ ᱫᱤᱥᱚᱢ ᱯᱮᱲᱟ ᱠᱚ ᱡᱚᱦᱟᱨ᱾ ᱱᱚᱣᱟ ᱦᱩᱭᱩᱜ ᱠᱟᱱᱟ ᱳᱰᱤᱥᱟ, ᱢᱚᱭᱩᱨᱵᱷᱚᱸᱡᱽ ᱰᱤᱥᱴᱨᱤᱠᱴ, ᱥᱟᱨᱚᱥᱠᱚᱬᱟ ᱵᱞᱚᱠ ᱨᱮᱭᱟᱜ ᱥᱟᱨᱚᱥᱠᱚᱬᱟ ᱯᱚᱧᱪᱟᱭᱮᱛ, ᱢᱟᱞᱠᱩᱸᱰᱟᱹ ᱟᱹᱛᱩ᱾ ᱱᱚᱰᱮ ᱛᱮᱦᱮᱧ ᱟᱵᱚ ᱟᱹᱫᱤᱵᱟᱹᱥᱤ ᱥᱟᱱᱛᱟᱲ ᱠᱚ ᱛᱤᱱᱟᱹᱜ ᱜᱟᱱ ᱮᱴᱟᱜ ᱡᱟᱹᱛᱤ ᱫᱤᱠᱩ ᱠᱚᱴᱷᱮᱱ ᱡᱮᱢ ᱨᱚᱰᱚᱡ ᱠᱚᱪᱞᱚᱡ ᱚᱪᱚᱜ ᱠᱟᱱ ᱛᱟᱦᱮᱸᱫ ᱠᱚ, ᱡᱮᱢᱚᱱ ᱡᱳᱨ ᱡᱚᱵᱚᱨᱫᱚᱥᱛ ᱟᱹᱛᱩ ᱦᱟᱥᱟ, ᱟᱹᱛᱩ ᱰᱤᱦᱚᱵᱟᱹᱲᱤ ᱨᱮ ᱥᱠᱩᱞ ᱠᱚ ᱵᱮᱱᱟᱣᱮᱫᱼᱟ, ᱠᱚᱞᱮᱡᱽ ᱠᱚ ᱵᱮᱱᱟᱣᱮᱫᱼᱟ, ᱪᱮᱫ ᱦᱚᱸ ᱵᱟᱠᱚ ᱵᱩᱡᱷᱟᱹᱣᱮᱫᱼᱟ᱾ ᱚᱱᱟ ᱤᱫᱤ ᱠᱟᱛᱮ ᱟᱠᱚ ᱧᱮᱞ ᱠᱮᱜᱼᱟ ᱠᱚ ᱟᱨ ᱵᱟᱧᱪᱟᱣ ᱦᱚᱨ ᱜᱮ ᱵᱟᱹᱱᱩᱜᱼᱟ᱾ ᱛᱮᱦᱮᱧ ᱩᱱᱠᱩ ᱯᱮᱥᱟ ᱠᱟᱣᱩᱱᱥᱤᱞ ᱯᱟᱦᱴᱟ ᱠᱷᱚᱱ ᱯᱮᱥᱟ ᱫᱷᱤᱨᱤ ᱵᱤᱫ ᱞᱟᱹᱜᱤᱫ ᱠᱚ ᱴᱷᱟᱹᱣᱠᱟᱹ ᱠᱮᱜᱼᱟ ᱟᱨ ᱯᱮᱥᱟ ᱨᱮᱭᱟᱜ ᱟᱹᱱ ᱟᱹᱨᱤ ᱛᱮᱠᱚ ᱛᱟᱦᱮᱱᱟ ᱢᱮᱱᱛᱮ ᱠᱚ ᱴᱷᱟᱹᱣᱠᱟᱹ ᱠᱮᱜᱼᱟ᱾ ᱫᱮᱞᱟ ᱵᱚᱱ ᱩᱱᱠᱩ ᱵᱚ ᱠᱩᱞᱤ ᱵᱩᱡᱷᱟᱹᱣ ᱠᱚᱣᱟ᱾ ᱟᱹᱞᱤᱧ ᱫᱚ ᱥᱩᱫᱷᱤᱨ ᱪᱚᱱᱫᱨᱚ ᱦᱟᱸᱥᱫᱟ, ᱢᱟᱞᱠᱩᱸᱰᱟᱹ ᱨᱤᱱᱤᱡ ᱱᱟᱦᱟᱜ ᱣᱟᱨᱰ ᱢᱮᱢᱵᱟᱨ᱾ ᱱᱚᱜᱼᱚᱭ ᱡᱮ ᱯᱮᱥᱟ ᱮᱠᱴ ᱦᱚᱸ ᱪᱟᱹᱞᱩ ᱟᱠᱟᱱ ᱜᱮᱭᱟ, ᱛᱟᱨᱯᱚᱨᱮ ᱢᱟᱞᱠᱩᱸᱰᱟᱹ ᱜᱚᱨᱟᱢ ᱨᱮᱭᱟᱜ ᱡᱟᱦᱟᱸ ᱦᱟᱥᱟ ᱠᱚᱠᱚ ᱨᱮᱡᱮᱫ ᱞᱮᱭᱟ ᱪᱷᱟᱹᱛᱤᱠ ᱯᱟᱴᱚ ᱠᱚ, ᱚᱱᱟ ᱫᱩᱜ ᱫᱚᱦᱚ ᱞᱟᱹᱜᱤᱫ ᱱᱟᱦᱟᱜ ᱱᱚᱝᱠᱟ ᱠᱩᱨᱩᱢᱩᱴᱩ ᱪᱷᱩᱴᱟᱹᱣ ᱦᱩᱭ ᱟᱠᱟᱱᱟ᱾ ᱚᱱᱟ ᱤᱫᱤ ᱠᱟᱛᱮ ᱢᱟᱱᱮ ᱜᱚᱢᱠᱮ ᱠᱚᱞᱮ ᱫᱩᱜ ᱫᱮᱞᱟ ᱟᱠᱟᱫ ᱠᱚᱣᱟ᱾ ᱢᱟᱞᱠᱩᱸᱰᱟᱹ ᱨᱤᱱᱤᱡ ᱢᱟᱹᱡᱷᱤ ᱵᱟᱵᱟ ᱠᱟᱱᱟᱞᱤᱧ᱾ ᱟᱨ ᱟᱹᱞᱤᱧᱟᱜ ᱧᱩᱛᱩᱢ ᱫᱚ ᱦᱟᱸᱜ ᱨᱟᱢᱟ ᱢᱟᱨᱰᱤ᱾ ᱛᱮᱦᱮᱧ ᱵᱚ ᱜᱟᱞᱢᱟᱨᱟᱣ ᱠᱮᱜᱼᱟ᱾ ᱛᱮᱦᱮᱧ ᱡᱮ ᱱᱟᱦᱟᱜ ᱱᱚᱜᱼᱚᱭ ᱟᱞᱮ ᱱᱚᱣᱟ ᱠᱩᱞᱦᱤ ᱢᱩᱪᱟᱹᱫ ᱚᱛ ᱦᱟᱥᱟ ᱢᱟᱱᱮ ᱥᱚᱨᱠᱟᱨ ᱠᱚ ᱨᱮᱡ ᱤᱫᱤ, ᱫᱤᱠᱩ ᱯᱩᱥᱤ ᱱᱟᱜ ᱠᱚ ᱨᱮᱡ ᱤᱫᱤᱭᱮᱫ ᱞᱮᱭᱟ, ᱚᱱᱟ ᱦᱤᱥᱟᱹᱵ ᱛᱮ ᱱᱚᱣᱟ ᱯᱮᱥᱟ ᱤᱭᱟᱹ ᱨᱮᱱ ᱜᱟᱹᱠᱷᱩᱲᱤᱭᱟᱹ ᱜᱚᱢᱠᱮ ᱠᱚ ᱦᱟᱸᱜ ᱞᱮ ᱫᱩ ᱫᱮᱞᱟ ᱟᱠᱟᱫ ᱠᱚᱣᱟ᱾ ᱩᱱᱠᱩ ᱟᱞᱮ ᱢᱟ ᱱᱚᱣᱟ ᱨᱮᱭᱟᱜ ᱱᱚᱣᱟ ᱟᱹᱭᱤᱱ ᱠᱟᱹᱱᱩᱱ ᱢᱟ ᱵᱟᱞᱮ ᱵᱟᱲᱟᱭᱟ, ᱱᱚᱣᱟ ᱪᱮᱫ ᱠᱟᱱᱟ ᱢᱮᱱᱛᱮ᱾ ᱡᱟᱦᱳᱠ, ᱩᱱᱠᱩ ᱠᱚ ᱵᱩᱫᱷᱤ ᱫᱤᱥᱟᱹ ᱠᱚ ᱞᱟᱹᱭ ᱟᱞᱮ ᱠᱟᱱᱟ ᱡᱮ ᱜᱚᱲᱚ ᱜᱚᱯᱚᱲᱚ ᱮᱢᱟ ᱞᱮᱯᱮ ᱟᱞᱮ, ᱤᱱᱟᱹ ᱠᱷᱟᱱ ᱫᱚ ᱟᱯᱮᱭᱟᱜ ᱡᱟᱦᱳᱠ ᱱᱚᱣᱟ ᱚᱛ ᱦᱟᱥᱟ ᱯᱟᱞᱮ ᱞᱮ ᱵᱟᱧᱪᱟᱣ ᱫᱚᱦᱚ ᱫᱟᱲᱮᱭᱟᱜ ᱠᱟᱱᱟ ᱵᱚᱱ᱾ ᱥᱨᱤᱫᱷᱚᱨ ᱢᱩᱨᱢᱩ, ᱱᱚᱣᱟ ᱱᱟᱦᱟᱜ ᱯᱮᱥᱟ ᱰᱤᱥᱴᱨᱤᱠᱴ ᱠᱟᱣᱩᱱᱥᱤᱞ ᱢᱚᱭᱩᱨᱵᱷᱚᱸᱡᱽ ᱨᱮᱱ ᱱᱟᱦᱟᱜ ᱟᱹᱞᱤᱧ ᱫᱚ ᱥᱮᱠᱨᱮᱴᱟᱨᱤ ᱠᱟᱱᱟᱞᱤᱧ᱾ ᱛᱮᱦᱮᱧ ᱱᱚᱜᱼᱚᱭ ᱵᱚ ᱫᱩᱲᱩᱵ ᱟᱠᱟᱱ ᱫᱚ ᱢᱟᱹᱡᱷᱤ ᱪᱷᱟᱴᱠᱟ ᱟᱠᱷᱲᱟ ᱨᱮ, ᱪᱮᱫ ᱠᱚ ᱟᱞᱳᱪᱚᱱᱟ? ᱛᱚ ᱱᱚᱰᱮ ᱫᱚ ᱛᱮᱦᱮᱧ ᱫᱚ ᱱᱟᱦᱟᱜ ᱟᱞᱮ ᱫᱚ ᱱᱮᱣᱛᱟ ᱜᱟᱶᱛᱟ ᱞᱮ ᱛᱟᱦᱮᱸ ᱞᱮᱱᱟ, ᱡᱮ ᱢᱟᱞᱠᱩᱸᱰᱟᱹ ᱨᱤᱱᱤᱡ ᱢᱟᱹᱡᱷᱤ ᱵᱟᱵᱟ ᱟᱨ ᱢᱚᱬᱮ ᱦᱚᱲ ᱠᱚ ᱡᱮ ᱟᱠᱚ ᱱᱚᱜᱼᱚ ᱱᱚᱝᱠᱟ ᱟᱹᱛᱩ ᱫᱤᱥᱚᱢ ᱨᱮ ᱥᱚᱨᱠᱟᱨ ᱫᱚ ᱟᱹᱰᱤ ᱥᱚᱠᱛᱚ ᱠᱚ ᱥᱚᱢᱚᱥᱥᱟᱜ ᱠᱟᱱ ᱞᱮᱠᱟᱛᱮ, ᱢᱟᱱᱮ ᱚᱛ ᱦᱟᱥᱟ ᱠᱚᱠᱚ ᱤᱫᱤᱭᱮᱫ ᱛᱟᱠᱚᱣᱟ, ᱚᱱᱟ ᱠᱷᱟᱹᱛᱤᱨ ᱛᱮ ᱠᱟᱛᱷᱟ ᱟᱹᱞᱤᱧ ᱠᱚ ᱠᱷᱚᱵᱚᱨᱟᱫ ᱞᱤᱧ ᱛᱟᱦᱮᱸᱫ᱾ ᱮᱵᱚᱝ ᱱᱚᱰᱮ ᱜᱨᱟᱢ ᱥᱚᱵᱷᱟ ᱵᱟᱝ ᱵᱮᱱᱟᱣ ᱟᱠᱟᱱᱟ, ᱟᱹᱠᱤᱱ ᱱᱮᱦᱚᱨ ᱫᱚᱠᱤᱱ ᱫᱚᱦᱚ ᱞᱟᱜᱼᱟ ᱡᱮ ᱜᱨᱟᱢ ᱥᱚᱵᱷᱟ ᱵᱮᱨᱮᱫ ᱟᱞᱮ ᱵᱤᱱ ᱟᱨ ᱟᱞᱮ ᱠᱟᱛᱷᱟᱱ ᱱᱚᱣᱟ ᱥᱩᱨᱚᱠᱠᱷᱟ ᱡᱟᱦᱟᱸ ᱮᱢᱟᱜ ᱠᱟᱛᱷᱟ ᱯᱮᱥᱟ ᱜᱨᱟᱢ ᱥᱚᱵᱷᱟ ᱨᱮ ᱢᱮᱱᱟᱜ, ᱚᱱᱟ ᱟᱹᱞᱤᱧ ᱮᱢᱟᱞᱤᱧ ᱵᱤᱱ᱾ ᱛᱚ ᱚᱱᱟ ᱦᱤᱥᱟᱹᱵ ᱛᱮ ᱛᱮᱦᱮᱧ ᱜᱟᱯᱟᱞᱢᱟᱨᱟᱣ ᱵᱩᱡᱷᱟᱹᱣᱮᱱᱟ, ᱵᱟᱠᱚ ᱥᱟᱢᱴᱟᱣ ᱧᱚᱜ ᱠᱟᱱᱟ ᱦᱚᱲ ᱛᱟᱵᱚᱱ, ᱛᱷᱟᱨᱰ ᱯᱟᱨᱴᱤ ᱥᱮ ᱪᱮᱫ ᱛᱟᱦᱮᱸ ᱞᱮᱱᱟ, ᱛᱮᱱᱚ ᱟᱠᱚ ᱢᱚᱝᱜᱚᱞ ᱵᱟᱨ ᱠᱚ ᱫᱤᱱ ᱠᱮᱫ ᱡᱮ ᱢᱚᱝᱜᱚᱞ ᱦᱤᱞᱳᱜ ᱥᱟᱢᱮᱞᱟᱭ ᱛᱮ ᱱᱚᱣᱟ ᱯᱮᱥᱟ ᱟᱹᱱ ᱟᱹᱨᱤ ᱤᱫᱤ ᱠᱟᱛᱮ ᱟᱠᱚ ᱵᱟᱲᱟᱭᱟ ᱮᱵᱚᱝ ᱡᱟᱦᱟᱸ ᱛᱤᱱᱟᱹᱜ ᱟᱵᱚᱣᱟᱜ ᱵᱮᱵᱚᱥᱛᱷᱟ ᱢᱮᱱᱟᱜᱼᱟ, ᱚᱱᱟ ᱚᱱᱩᱥᱟᱨ ᱱᱩᱠᱩ ᱪᱷᱟᱹᱛᱤᱠ ᱥᱟᱞᱟᱜ, ᱚᱨᱛᱷᱟᱛ ᱜᱚᱨᱢᱮᱱᱴ ᱥᱟᱞᱟᱜ ᱚᱱᱟ ᱞᱟᱹᱲᱦᱟᱹᱭ ᱟᱨ ᱮᱛᱚᱦᱚᱵᱚᱜ ᱦᱩᱭᱩᱜᱼᱟ᱾ ᱫᱤᱥᱚᱢ ᱯᱮᱲᱟ, ᱟᱹᱞᱤᱧ ᱠᱷᱚᱱ ᱯᱟᱹᱪᱷᱞᱟᱹ ᱯᱟᱦᱴᱟ ᱨᱮᱯᱮ ᱧᱮᱞᱮᱫ ᱠᱚ ᱛᱟᱦᱮᱸᱫ, ᱟᱹᱛᱩ ᱨᱮᱱ ᱢᱟᱹᱡᱷᱤ, ᱜᱚᱰᱮᱛ, ᱯᱟᱨᱟᱱᱤᱠ, ᱢᱟᱹᱡᱷᱤ ᱟᱭᱳ, ᱡᱷᱚᱛᱚ ᱦᱚᱲ ᱠᱚ ᱥᱮᱴᱮᱨ ᱟᱠᱟᱱᱟ, ᱢᱟᱹᱡᱷᱤ ᱵᱟᱵᱟ ᱠᱚ ᱟᱨ ᱟᱹᱛᱩ ᱨᱮᱱ ᱥᱟᱹᱭ ᱯᱩᱨᱥᱟᱹ ᱯᱩᱧᱪᱩ ᱯᱚᱸᱰᱮᱛ ᱡᱷᱚᱛᱚ ᱠᱚ ᱥᱮᱴᱮᱨ ᱟᱠᱟᱱ ᱛᱟᱦᱮᱸᱫ᱾ ᱫᱩᱠ ᱤᱫᱤ ᱠᱟᱛᱮ ᱜᱟᱞᱚᱪ ᱦᱩᱭᱱᱟ᱾ ᱛᱮᱦᱮᱧ ᱠᱷᱚᱱ ᱱᱚᱣᱟ ᱢᱟᱞᱠᱩᱸᱰᱟᱹ ᱟᱹᱛᱩ ᱨᱮ ᱯᱮᱥᱟ ᱜᱨᱟᱢ ᱥᱚᱵᱷᱟ ᱵᱮᱨᱮᱫᱚᱜᱼᱟ ᱠᱚ ᱴᱷᱟᱹᱣᱠᱟᱹ ᱠᱮᱜᱼᱟ᱾ ᱛᱮᱦᱮᱧ ᱠᱷᱚᱱ ᱯᱮᱥᱟ ᱨᱮᱭᱟᱜ ᱟᱹᱭᱤᱱ ᱟᱹᱱᱟᱹᱨᱤ, ᱯᱮᱥᱟ ᱨᱮᱭᱟᱜ ᱨᱩᱞ ᱛᱮᱠᱚ ᱛᱟᱦᱮᱱᱟ, ᱯᱮᱥᱟ ᱠᱚ ᱢᱟᱱᱟᱣ ᱵᱟᱛᱟᱣᱟ ᱢᱮᱱᱛᱮ ᱢᱟᱹᱡᱷᱤ ᱵᱟᱵᱟ, ᱟᱹᱛᱩ ᱯᱩᱧᱪᱩ ᱯᱚᱸᱰᱮᱛ ᱡᱚᱛᱚ ᱠᱚ ᱴᱷᱟᱹᱣᱠᱟᱹ ᱠᱮᱜᱼᱟ᱾ ᱟᱹᱞᱤᱧ ᱜᱮ ᱜᱨᱟᱣᱩᱱᱰ ᱡᱤᱨᱳ ᱠᱷᱚᱱ ᱡᱚᱜᱽᱫᱤᱥ ᱢᱩᱨᱢᱩ, ᱥᱟᱱᱟᱢ ᱠᱚ ᱡᱚᱦᱟᱨ᱾ ᱥᱚᱵᱷᱟ ᱡᱤᱛᱠᱟᱹᱨ᱾ ᱵᱷᱟᱨᱚᱛ ᱥᱚᱝᱵᱤᱫᱷᱟᱱ ᱡᱤᱛᱠᱟᱹᱨ᱾ ᱵᱷᱟᱨᱚᱛ ᱥᱚᱝᱵᱤᱫᱷᱟᱱ ᱡᱤᱛᱠᱟᱹᱨ᱾ ᱵᱷᱟᱨᱚᱛ ᱥᱚᱝᱵᱤᱫᱷᱟᱱ ᱡᱤᱛᱠᱟᱹᱨ᱾ ᱵᱷᱤᱢᱨᱟᱣ ᱟᱢᱵᱮᱫᱠᱚᱨ ᱡᱤᱛᱠᱟᱹᱨ᱾ ᱵᱷᱤᱢᱨᱟᱣ ᱟᱢᱵᱮᱫᱠᱚᱨ ᱡᱤᱛᱠᱟᱹᱨ᱾ ᱵᱷᱤᱢᱨᱟᱣ ᱟᱢᱵᱮᱫᱠᱚᱨ ᱡᱤᱛᱠᱟᱹᱨ᱾